ᱯᱨᱚᱛᱛᱮᱠ ᱠᱚᱲᱟ ᱦᱚᱯᱚᱱ ᱱᱤᱡᱮᱨ ᱣᱟᱭᱤᱯᱷ ᱴᱷᱮᱱ ᱠᱷᱚᱱ ᱪᱮᱫ ᱠᱚ ᱠᱷᱚᱡᱚᱜᱼᱟ? ᱱᱚᱝᱠᱟ ᱢᱟ ᱢᱮᱨᱮᱡᱽ ᱯᱚᱨᱮ ᱢᱟ ᱠᱚᱲᱟ ᱠᱩᱲᱤ ᱵᱟᱱᱟ ᱦᱚᱲ ᱜᱮ ᱱᱤᱡᱮᱨ ᱯᱟᱨᱴᱱᱟᱨ ᱴᱷᱮᱱ ᱠᱷᱚᱱᱟᱜ ᱞᱚᱵᱷ, ᱠᱮᱭᱟᱨ, ᱤᱱᱴᱤᱢᱮᱥᱤ ᱟᱨ ᱴᱨᱟᱥᱴ, ᱱᱚᱣᱟ ᱠᱚᱫᱚ ᱵᱟᱱᱟ ᱦᱚᱲ ᱜᱮᱠᱤᱱ ᱠᱷᱚᱡᱚᱜᱼᱟ᱾ ᱛᱚ ᱤᱱᱟᱹ ᱵᱟᱫᱮ ᱢᱤᱫᱴᱟᱝ ᱠᱚᱲᱟ ᱦᱚᱯᱚᱱ ᱱᱤᱡᱮᱨ ᱮᱨᱟ ᱴᱷᱮᱱ ᱠᱷᱚᱱᱟᱜ ᱪᱮᱫ ᱮ ᱟᱥᱚᱜᱼᱟᱭ? ᱡᱷᱚᱛᱚ ᱠᱷᱚᱱᱟᱜ ᱢᱟᱲᱟᱝ ᱦᱩᱭᱩᱜ ᱠᱟᱱᱟ ᱮᱨᱟ ᱛᱟᱭ ᱥᱟᱡᱟᱣ ᱵᱟᱡᱟᱣ ᱟᱛᱮ ᱛᱟᱦᱮᱱ ᱢᱟ᱾ ᱥᱟᱡᱟᱣ ᱵᱟᱡᱟᱣ ᱢᱟᱱᱮ ᱫᱚ ᱢᱤᱫ ᱠᱤᱞᱳ ᱜᱟᱱ ᱢᱮᱠᱟᱯ ᱛᱟᱯᱟᱜ ᱟᱛᱮ ᱫᱚ ᱵᱟᱝᱟ, ᱵᱟᱥ ᱵᱚᱦᱚᱜ ᱠᱚ ᱱᱟᱹᱠᱤᱡ ᱯᱷᱟᱨᱪᱟ ᱵᱟᱲᱟ ᱟᱛᱮ, ᱥᱟᱠᱚᱢ ᱥᱤᱸᱫᱩᱨ ᱟᱛᱮ ᱥᱩᱥᱟᱹᱨ ᱫᱷᱟᱨᱟᱭ ᱛᱟᱦᱮᱱ ᱢᱟᱭ ᱟᱨ ᱯᱷᱤᱴ ᱯᱷᱟᱴ ᱮᱱᱟᱨᱡᱮᱴᱤᱠ ᱮ ᱛᱟᱦᱮᱱ ᱢᱟᱭ᱾ ᱱᱚᱝᱠᱟ ᱫᱚ ᱵᱟᱝᱟ ᱜᱚᱥᱚ ᱢᱚᱥᱚ, ᱦᱟᱱᱟ ᱦᱟᱹᱥᱩᱧ ᱠᱟᱱᱟ, ᱱᱚᱣᱟ ᱦᱟᱹᱥᱩᱧ ᱠᱟᱱᱟ, ᱨᱩᱣᱟᱹ ᱦᱟᱹᱥᱩᱧ ᱵᱩᱡᱷᱟᱹᱣᱮᱫᱼᱟ᱾ ᱢᱟᱱᱮ ᱯᱩᱨᱟᱹ ᱮᱠᱴᱤᱵᱷ ᱫᱷᱟᱨᱟᱭ ᱛᱟᱦᱮᱱ ᱢᱟᱭ ᱟᱨ ᱨᱟᱹᱥᱠᱟᱹ ᱨᱮ ᱛᱟᱦᱮᱱ ᱢᱟᱭ᱾ ᱟᱨ ᱱᱮᱪᱟᱨ ᱣᱟᱭᱤᱡᱽ ᱢᱟ ᱱᱚᱝᱠᱟ ᱦᱩᱭᱩᱜ ᱫᱚᱨᱠᱟᱨ, ᱯᱮᱲᱟ ᱯᱟᱹᱦᱲᱟᱹ ᱠᱚ ᱞᱚᱴᱟ ᱫᱟᱜ ᱟᱛᱮ ᱜᱮ ᱞᱟᱸᱫᱟ ᱢᱚᱪᱟ ᱛᱮᱜᱮ ᱫᱟᱨᱟᱢ ᱠᱚᱢᱟ᱾ ᱡᱟᱦᱟᱸᱭ ᱵᱩᱜᱤ ᱵᱟᱹᱲᱤᱡ ᱫᱩᱠ ᱥᱩᱠ ᱡᱟᱦᱟᱱᱟᱜ ᱫᱚᱨᱠᱟᱨ ᱠᱚ ᱦᱤᱡᱩᱜ ᱠᱷᱟᱱ ᱫᱚ ᱫᱟᱜ ᱫᱟᱠᱟᱭ ᱠᱩᱞᱤ ᱠᱚᱢᱟ᱾ ᱡᱮᱢᱚᱱ ᱚᱲᱟᱜ ᱦᱮᱡ ᱟᱠᱟᱱ ᱯᱮᱲᱟ ᱦᱚᱲ ᱥᱟᱞᱟᱜ ᱵᱮᱥᱮ ᱵᱮᱵᱷᱟᱨ ᱢᱟᱭ, ᱦᱚᱲ ᱦᱚᱸ ᱵᱮᱥ ᱠᱚ ᱢᱚᱱᱮ ᱢᱟ᱾ ᱟᱨ ᱡᱟᱦᱟᱸ ᱠᱚᱨᱮ ᱦᱟᱡᱵᱮᱱᱰ ᱦᱚᱲᱟᱜ ᱢᱚᱪᱟ ᱠᱚᱨᱮ ᱠᱷᱚᱱ ᱱᱤᱡᱮᱨ ᱣᱟᱭᱤᱯᱷ ᱟᱜ ᱛᱟᱹᱨᱤᱯᱷ ᱮ ᱟᱸᱡᱚᱢ ᱠᱷᱟᱱ, ᱩᱱᱤ ᱟᱹᱰᱤ ᱯᱨᱟᱣᱩᱰ ᱜᱮ ᱵᱩᱡᱷᱟᱹᱣᱟᱭ, "Yes, that's my wife." ᱛᱚ ᱚᱱᱮ ᱚᱱᱠᱟᱱ ᱠᱟᱛᱷᱟ ᱠᱟᱱᱟ᱾ ᱠᱚᱲᱟ ᱦᱚᱯᱚᱱ ᱫᱚᱠᱚ ᱠᱷᱚᱡᱚᱜᱼᱟ ᱟᱡ ᱨᱮᱱ ᱮᱨᱟ ᱡᱷᱚᱛᱚ ᱠᱟᱛᱷᱟ ᱨᱮ ᱟᱞᱚᱭ ᱤᱱᱴᱟᱨᱯᱷᱤᱭᱟᱨ ᱢᱟ᱾ ᱡᱮᱢᱚᱱ ᱠᱤ ᱯᱷᱳᱱ ᱛᱮ ᱠᱟᱛᱷᱟᱜ ᱠᱟᱱᱟᱭ, ᱮᱱᱠᱷᱟᱱ ᱟᱞᱚᱭ ᱠᱩᱞᱤ ᱢᱟ, "ᱚᱠᱚᱭ ᱥᱟᱞᱟᱜ ᱮᱢ ᱠᱟᱛᱷᱟᱜ ᱠᱟᱱᱟ? ᱪᱮᱫ ᱮᱢ ᱠᱟᱛᱷᱟᱜ ᱠᱟᱱᱟ? ᱪᱮᱫᱟᱜ ᱮᱢ ᱠᱟᱛᱷᱟᱜ ᱠᱟᱱᱟ?" ᱢᱟᱱᱮ ᱯᱩᱨᱟᱹ ᱡᱷᱚᱛᱚ ᱡᱤᱱᱤᱥ ᱨᱮ ᱤᱱᱴᱟᱨᱯᱷᱤᱭᱟᱨ ᱵᱟᱠᱚ ᱠᱩᱥᱤᱭᱟᱜᱼᱟ᱾ ᱟᱨ ᱱᱚᱣᱟ ᱥᱟᱶ ᱥᱟᱶᱛᱮ ᱠᱚᱢᱯᱮᱭᱟᱨ ᱦᱚᱸ ᱟᱞᱚᱭ ᱠᱚᱢᱯᱮᱭᱟᱨᱮ ᱢᱟ᱾ ᱡᱮᱢᱚᱱ ᱦᱟᱹᱱᱤ ᱯᱷᱟᱨᱱᱟ ᱫᱚᱭ ᱪᱟᱹᱠᱨᱤ ᱠᱮᱜᱼᱟᱭ, ᱱᱚᱝᱠᱟ ᱚᱱᱠᱟ, ᱤᱧᱤᱡ ᱡᱚᱴᱟᱣᱤᱡ ᱡᱟᱶᱟᱭ ᱫᱚ ᱪᱟᱹᱠᱨᱤ ᱠᱟᱜᱼᱟᱭ, ᱱᱩᱱᱟᱹᱝ ᱫᱚᱨᱢᱟᱭ ᱧᱟᱢᱮᱜᱼᱟᱭ, ᱟᱞᱮ ᱚᱲᱟᱜ ᱨᱮᱫᱚ ᱱᱩᱱᱟᱹᱜ ᱜᱟᱹᱰᱤ ᱢᱮᱱᱟᱜᱼᱟ᱾ ᱢᱟᱱᱮ ᱦᱟᱱᱟ ᱱᱚᱣᱟ ᱡᱟᱦᱟᱸ ᱠᱚᱢᱯᱮᱨᱤᱡᱚᱱ ᱟᱞᱚ ᱠᱚᱢᱯᱮᱨᱤᱡᱚᱱ ᱢᱟ᱾ ᱩᱱᱤ ᱚᱸᱰᱮ ᱡᱚᱵ ᱠᱟᱜᱼᱟᱭ, ᱢᱟᱱᱮ ᱱᱚᱝᱠᱟ ᱥᱮ ᱚᱱᱠᱟ ᱞᱟᱭᱤᱯᱷ ᱥᱴᱟᱭᱤᱞ ᱛᱟᱠᱚ᱾ ᱦᱚᱲ ᱥᱟᱞᱟᱜ ᱡᱟᱶᱟᱭᱟᱜ ᱠᱚᱢᱯᱮᱭᱟᱨ ᱞᱮᱠᱷᱟᱱ ᱛᱤᱥ ᱨᱮᱦᱚᱸ ᱟᱹᱵᱤᱱᱟᱜ ᱥᱟᱹᱜᱟᱹᱭ ᱵᱟᱭ ᱠᱮᱴᱮᱡᱚᱜᱼᱟ, ᱵᱚᱨᱚᱝ ᱞᱤᱪᱟᱹᱲᱚᱜᱼᱟ᱾ ᱛᱚ ᱛᱤᱥ ᱨᱮᱦᱚᱸ ᱠᱚᱲᱟ ᱦᱚᱯᱚᱱ ᱫᱚ ᱱᱮᱪᱟᱨ ᱦᱚᱸ ᱟᱞᱚᱢ ᱵᱚᱫᱚᱞ ᱛᱟᱠᱚᱣᱟ ᱥᱮ ᱠᱚᱢᱯᱮᱭᱟᱨ ᱦᱚᱸ ᱟᱞᱚᱢ ᱠᱚᱢᱯᱮᱭᱟᱨ ᱛᱟᱠᱚᱣᱟ᱾ ᱟᱨ ᱟᱡᱟᱜ ᱱᱮᱪᱟᱨ ᱡᱮᱢᱚᱱ ᱡᱩᱫᱤ ᱵᱚᱫᱚᱞ ᱥᱟᱱᱟᱭᱮᱭᱟ, ᱩᱱᱤ ᱵᱚᱞ ᱮᱱᱮᱡ ᱠᱚ ᱪᱟᱞᱟᱜ ᱥᱟᱱᱟᱭᱮᱭᱟ, ᱟᱞᱚᱢ ᱪᱟᱞᱟᱜᱼᱟ, ᱩᱱᱤ ᱥᱟᱞᱟᱜ ᱟᱞᱚᱢ ᱡᱚᱴᱟᱜᱼᱟ, ᱦᱟᱱᱟ ᱱᱚᱣᱟ ᱡᱩᱫᱤ ᱢᱟᱱᱟ ᱟᱠᱟᱢ ᱛᱟᱦᱮᱱᱟ ᱟᱨ ᱯᱷᱳᱨᱥ ᱮᱭᱟᱢ, ᱵᱟᱝᱠᱷᱟᱱ ᱯᱩᱨᱟᱹ ᱤᱨᱤᱴᱮᱴ ᱪᱟᱵᱟᱜᱼᱟᱭ ᱟᱨ ᱟᱢ ᱴᱷᱮᱱ ᱠᱷᱚᱱᱟᱜ ᱥᱟᱺᱜᱤᱧ ᱨᱮ ᱛᱟᱦᱮᱱᱟᱭ᱾ ᱥᱟᱹᱨᱤ ᱫᱩᱞᱟᱹᱲ ᱫᱚ ᱛᱤᱥ ᱨᱮᱦᱚᱸ ᱟᱢᱤᱡ ᱯᱟᱨᱴᱱᱟᱨ ᱫᱚ ᱢᱟᱱᱮ ᱟᱡᱟᱜ ᱜᱟᱹᱞᱛᱤ ᱫᱚ ᱵᱟᱢ ᱯᱟᱸᱡᱟᱭ ᱛᱟᱭᱟ, ᱵᱚᱨᱚᱝ ᱟᱡᱟᱜ ᱵᱷᱩᱞ ᱵᱟᱝ ᱜᱤᱱᱟᱹᱣ ᱟᱛᱮ ᱟᱡᱟᱜ ᱵᱮᱥ ᱜᱩᱱ ᱠᱚᱢ ᱯᱟᱸᱡᱟ ᱧᱟᱢ ᱛᱟᱭᱟ᱾ ᱡᱩᱫᱤ ᱟᱵᱚ ᱵᱤᱱᱟᱹ ᱜᱟᱹᱞᱛᱤ ᱵᱟᱞᱟ ᱦᱚᱲ ᱵᱚᱱ ᱯᱟᱸᱡᱟ ᱠᱚᱣᱟ ᱥᱮ, ᱛᱚᱵᱮ ᱢᱤᱫᱴᱟᱝ ᱜᱟᱱ ᱦᱚᱸ ᱵᱟᱵᱚᱱ ᱧᱟᱢ ᱠᱚᱣᱟ᱾ ᱪᱮᱫᱟᱜ ᱥᱮ ᱱᱚᱣᱟ ᱫᱩᱱᱤᱭᱟᱹ ᱨᱮ ᱚᱱᱠᱟᱱ ᱦᱚᱲ ᱜᱮ ᱵᱟᱹᱪᱩᱜ ᱠᱚᱣᱟ ᱡᱟᱦᱟᱸᱭ ᱠᱤ ᱪᱮᱫ ᱦᱚᱸ ᱵᱟᱭ ᱜᱟᱹᱞᱛᱤ ᱠᱟᱜᱼᱟ᱾ ᱱᱤᱡᱮ ᱡᱩᱫᱤ ᱠᱷᱩᱫ ᱦᱚᱸᱵᱚᱱ ᱧᱮᱞᱚᱜᱼᱟ, ᱛᱚᱵᱮ ᱱᱤᱡᱮ ᱦᱚᱸ ᱯᱩᱨᱟᱹ ᱯᱤᱭᱳᱨ ᱦᱚᱲ ᱫᱚᱵᱚᱱ ᱵᱟᱝ ᱠᱟᱱᱟ᱾ ᱡᱟᱦᱟᱱᱟᱜ ᱵᱟᱝ ᱡᱟᱦᱟᱱᱟᱜ ᱜᱟᱹᱞᱛᱤ ᱫᱚᱵᱚᱱ ᱠᱚᱨᱟᱣ ᱠᱟᱜ ᱜᱮᱭᱟ ᱞᱟᱭᱤᱯᱷ ᱨᱮ᱾ ᱚᱱᱟᱛᱮ ᱠᱟᱹᱢᱤ ᱫᱚ ᱡᱷᱚᱛᱚ ᱦᱚᱲ ᱴᱷᱮᱱ ᱜᱮ ᱢᱮᱱᱟᱜᱼᱟ ᱟᱨ ᱱᱤᱡᱮ ᱦᱚᱸ ᱯᱟᱨᱯᱷᱮᱠᱴ ᱫᱚᱵᱚᱱ ᱵᱟᱝ ᱠᱟᱱᱟ᱾ ᱚᱱᱟᱛᱮ ᱱᱚᱣᱟ ᱠᱟᱛᱷᱟ ᱦᱚᱸ ᱫᱷᱮᱭᱟᱱ ᱛᱟᱦᱮᱱ ᱢᱟ ᱠᱤ ᱱᱤᱡᱚᱨ ᱦᱚᱲ ᱥᱟᱞᱟᱜ ᱥᱟᱹᱜᱟᱹᱭ ᱩᱱᱟᱹᱜ ᱦᱚᱸ ᱟᱞᱚᱯᱮ ᱵᱟᱹᱲᱤᱡᱟ ᱠᱤ ᱥᱤᱞᱯᱤᱧ ᱢᱟ ᱡᱷᱤᱡ ᱛᱟᱦᱮᱱᱟ, ᱢᱮᱱᱠᱷᱟᱱ ᱚᱸᱰᱮ ᱚᱱᱟ ᱚᱲᱟᱜ ᱨᱮ ᱵᱚᱞᱚ ᱞᱟᱹᱜᱤᱫ ᱛᱮ ᱩᱱᱤ ᱠᱩᱞᱤᱭᱟᱛᱮ ᱵᱚᱞᱚ ᱯᱟᱲᱟᱣ ᱟᱢᱟ᱾ ᱛᱚ ᱦᱟᱥᱵᱮᱱᱰ ᱮ ᱠᱷᱚᱡᱚᱜᱼᱟᱭ ᱟᱡᱤᱡ ᱮᱨᱟ ᱚᱱᱛᱚᱨ ᱠᱷᱚᱱᱟᱜ ᱮ ᱥᱟᱨᱦᱟᱣ ᱮᱢᱟᱭ, ᱟᱨ ᱚᱱᱟᱛᱮ ᱢᱤᱢᱤᱫ ᱡᱮᱠᱷᱟ ᱫᱚ ᱥᱟᱨᱦᱟᱣ ᱦᱚᱸ ᱫᱚᱨᱠᱟᱨ ᱠᱟᱱᱟ᱾ ᱡᱮᱢᱚᱱ ᱠᱤ ᱜᱤᱫᱽᱨᱟᱹ ᱠᱚ ᱟᱹᱰᱤ ᱡᱳᱨᱮ ᱠᱩᱥᱤᱭᱟᱠᱚᱣᱟᱭ, ᱜᱤᱫᱽᱨᱟᱹ ᱞᱟᱹᱜᱤᱫ ᱡᱟᱦᱟᱱᱟᱜ ᱡᱤᱱᱤᱥ ᱫᱚᱨᱠᱟᱨᱚᱜᱼᱟ, ᱟᱡ ᱴᱷᱮᱱ ᱛᱟᱦᱮᱱ ᱵᱟᱝ ᱛᱟᱦᱮᱱ, ᱡᱟᱦᱟᱸ ᱞᱮᱠᱟ ᱛᱮᱜᱮ ᱡᱚᱜᱟᱲ ᱟᱛᱮ ᱟᱹᱜᱩᱭᱟᱭ᱾ ᱤᱱᱟᱹᱠᱷᱟᱱ ᱫᱚ ᱤᱱᱟᱹᱜ ᱦᱚᱸ ᱥᱟᱨᱦᱟᱣ ᱫᱚᱨᱠᱟᱨ ᱠᱤ ᱟᱢᱮᱢ ᱛᱟᱦᱮᱱ ᱠᱷᱟᱱ ᱤᱧ ᱫᱚ ᱪᱤᱱᱛᱟᱹ ᱵᱷᱟᱵᱽᱱᱟ ᱠᱚ ᱵᱟᱹᱧ ᱵᱩᱡᱷᱟᱹᱣᱟ, ᱟᱢ ᱡᱟᱦᱟᱸ ᱞᱮᱠᱟ ᱛᱮᱜᱮ ᱜᱤᱫᱽᱨᱟᱹ ᱠᱚ ᱡᱟᱦᱟᱸ ᱞᱮᱠᱟ ᱛᱮᱜᱮᱢ ᱡᱚᱜᱟᱲ ᱟᱠᱚ ᱠᱟᱱᱟ᱾ ᱢᱟᱱᱮ ᱠᱟᱹᱡ ᱪᱩᱞᱩᱝ ᱥᱟᱨᱦᱟᱣ ᱫᱚ ᱱᱤᱦᱟᱹᱛᱤ ᱫᱚᱨᱠᱟᱨ ᱠᱟᱱᱟ᱾ ᱟᱨ ᱡᱟᱦᱟᱱᱟᱜ ᱯᱨᱚᱵᱞᱮᱢ ᱠᱚ ᱡᱩᱫᱤ ᱥᱚᱞᱵᱷ ᱠᱷᱟᱱ ᱫᱚ ᱚᱱᱟ ᱦᱚᱸ ᱢᱮᱱ ᱫᱚᱨᱠᱟᱨ ᱠᱤ ᱟᱢ ᱢᱮᱱᱟᱜ ᱢᱮᱛᱮ ᱱᱚᱣᱟ ᱯᱨᱚᱵᱞᱮᱢ ᱠᱚᱫᱚ ᱩᱰᱩᱠ ᱨᱮᱱᱟᱜ ᱥᱟᱦᱚᱥ ᱤᱧ ᱧᱟᱢ ᱠᱮᱜᱼᱟ, ᱟᱢ ᱢᱮᱱᱟᱜ ᱢᱮᱛᱮ ᱤᱧ ᱱᱚᱣᱟ ᱯᱨᱚᱵᱞᱮᱢ ᱠᱚᱧ ᱥᱚᱞᱵᱷ ᱫᱟᱲᱮᱭᱟᱜ ᱠᱟᱱᱟ, ᱵᱟᱠᱷᱟᱱ ᱫᱚ ᱤᱧ ᱫᱟᱨᱟᱭ ᱛᱮᱫᱚ ᱮᱠᱞᱟ ᱛᱮᱫᱚ ᱵᱟᱭ ᱦᱩᱭ ᱠᱚᱜᱼᱟ᱾ ᱛᱚ ᱥᱚᱵᱩᱵᱮᱞᱮ ᱪᱮᱥᱴᱟᱭ ᱯᱮ ᱱᱤᱡᱮᱨ ᱦᱟᱡᱵᱮᱱᱰ ᱨᱤᱱᱤᱡ ᱵᱮᱥᱴ ᱯᱷᱨᱮᱱᱰ ᱵᱮᱱᱟᱣ ᱟᱛᱮ ᱛᱟᱦᱮᱱ ᱞᱟᱹᱜᱤᱫ, ᱡᱮᱢᱚᱱ ᱠᱤ ᱥᱩᱠ ᱫᱩᱠ ᱟᱨ ᱠᱮᱭᱟᱨ ᱦᱚᱸ ᱮᱢᱟᱭ ᱯᱮ ᱟᱨ ᱟᱯᱮ ᱦᱚᱸ ᱠᱮᱭᱟᱨ ᱧᱟᱢ ᱯᱮ᱾ ᱟᱨ ᱢᱤᱫᱴᱟᱝ ᱠᱟᱛᱷᱟ ᱩᱭᱦᱟᱹᱨ ᱫᱚᱦᱚ ᱠᱟᱜ ᱯᱮ, ᱧᱮᱞ ᱯᱮ, ᱠᱮᱭᱟᱨ ᱜᱮ ᱞᱟᱹᱭᱟᱭ ᱟᱢᱟᱜ ᱟᱡ ᱪᱮᱛᱟᱱ ᱨᱮ ᱛᱤᱱᱟᱹᱜ ᱜᱚᱨᱚᱡᱽ ᱢᱮᱱᱟᱜᱼᱟ, ᱵᱟᱝ ᱟᱡ ᱪᱮᱛᱟᱱ ᱨᱮ ᱟᱢ ᱛᱤᱱᱟᱹᱜ ᱜᱚᱨᱚᱡᱽ ᱢᱮᱱᱟᱜ ᱛᱟᱢᱟ᱾ ᱟᱨ ᱵᱟᱝᱠᱷᱟᱱ ᱫᱚ ᱫᱩᱞᱟᱹᱲ ᱳᱡᱚᱱ ᱞᱟᱹᱜᱤᱫ ᱠᱤ ᱡᱚᱠᱷᱟ ᱞᱟᱹᱜᱤᱫ ᱫᱚ ᱳᱡᱚᱱ ᱰᱟᱹᱰᱤ ᱜᱮ ᱵᱟᱹᱱᱩᱜ ᱟᱱᱟ᱾ ᱛᱚ ᱟᱢ ᱛᱩᱞᱩᱡ ᱟᱡᱟᱜ ᱵᱮᱵᱷᱟᱨ ᱟᱨ ᱟᱡ ᱛᱩᱞᱩᱡ ᱟᱢᱟᱜ ᱵᱮᱵᱷᱟᱨ, ᱥᱩᱠ ᱫᱩᱠ ᱨᱮ ᱥᱟᱶᱨᱮ ᱛᱟᱦᱮᱱ, ᱱᱤᱭᱟᱹ ᱵᱮᱵᱚᱦᱟᱨ ᱠᱚᱛᱮ ᱜᱮ ᱛᱤᱱᱟᱹᱜ ᱜᱚᱨᱚᱡᱽ ᱫᱩᱞᱟᱹᱲ ᱛᱟᱢ ᱢᱮᱱᱟᱜᱼᱟ, ᱚᱱᱟ ᱵᱟᱰᱟᱭᱚᱜᱼᱟ᱾ ᱵᱟᱥ ᱤᱱᱟᱹᱜ ᱜᱮ ᱠᱷᱚᱡᱚᱜᱼᱟᱭ, ᱢᱤᱫᱴᱟᱝ ᱡᱚᱴᱟᱣ ᱞᱮᱠᱟ ᱡᱤᱭᱚᱱ ᱨᱮᱱᱟᱜ ᱟᱯ ᱮᱱᱰ ᱰᱟᱣᱩᱱ ᱨᱮ ᱥᱟᱛᱷ ᱮᱢᱟᱭ ᱢᱮ, ᱟᱨ ᱞᱟᱭᱤᱯᱷ ᱨᱮ ᱟᱯ ᱮᱱᱰ ᱰᱟᱣᱩᱱ ᱦᱤᱡᱩᱜ ᱠᱷᱟᱱ ᱫᱚ ᱟᱡ ᱥᱟᱶᱨᱮ ᱛᱤᱸᱜᱩ ᱛᱟᱦᱮᱱ ᱢᱮ᱾ ᱡᱟᱦᱟᱸᱭ ᱥᱩᱠ ᱨᱮᱜᱮ ᱥᱟᱶ ᱨᱮᱠᱚ ᱛᱟᱦᱮᱱᱟ, ᱩᱱᱠᱩ ᱫᱚ ᱟᱯᱱᱟᱨ ᱫᱚᱠᱚ ᱵᱟᱝ ᱠᱟᱱᱟ᱾ ᱡᱟᱦᱟᱸᱭ ᱫᱩᱠ ᱨᱮᱦᱚᱸ ᱥᱟᱶᱨᱮ ᱛᱟᱦᱮᱱᱟᱭ, ᱩᱱᱤᱜᱮ ᱟᱯᱱᱟᱨ ᱦᱚᱲ ᱫᱚ ᱠᱟᱱᱟᱭ᱾ ᱛᱚ ᱫᱩᱠ ᱵᱮᱲᱟ ᱨᱮ ᱥᱟᱶᱨᱮ ᱛᱟᱦᱮᱱ ᱯᱮ᱾ ᱱᱚᱝᱠᱟ ᱫᱚ ᱟᱞᱚ ᱦᱩᱭᱩᱜ ᱢᱟ ᱠᱤ ᱯᱨᱚᱵᱞᱮᱢ ᱦᱤᱡᱩᱜ ᱠᱷᱟᱱ ᱢᱮᱛᱟᱭ ᱢᱮ, "ᱤᱧ ᱫᱚ ᱟᱞᱮ ᱚᱲᱟᱜ ᱤᱧ ᱪᱟᱞᱟᱣ ᱦᱟᱛᱟᱲᱚᱜ ᱠᱟᱱᱟ ᱟᱨ ᱱᱚᱣᱟ ᱯᱨᱚᱵᱞᱮᱢ ᱠᱚ ᱥᱚᱞᱵᱷ ᱞᱮᱱᱠᱷᱟᱱ ᱦᱟᱸᱜ ᱟᱹᱜᱩᱧ ᱢᱮ᱾" ᱛᱚ ᱵᱚᱨᱚᱢ ᱢᱮᱛᱟᱭ ᱢᱮ ᱠᱤ ᱡᱟᱦᱟᱱᱟᱜ ᱯᱨᱚᱵᱞᱮᱢ ᱦᱤᱡᱩᱜᱼᱟ, ᱵᱟᱱᱟ ᱦᱚᱲ ᱢᱮᱥᱟ ᱛᱮᱞᱟᱝ ᱥᱚᱞᱵᱷᱟ᱾ ᱟᱨ ᱧᱮᱞ ᱦᱩᱭᱩᱜᱼᱟ, ᱡᱟᱦᱟᱱᱟᱜ ᱦᱩᱭᱩᱜ ᱠᱷᱟᱱ ᱦᱩᱭᱩᱜᱼᱟ, ᱡᱮ ᱥᱟᱶ ᱛᱮᱜᱮ ᱞᱟᱝ ᱠᱷᱟᱸᱰᱟᱣᱟ᱾ ᱤᱱᱟᱹᱜ ᱡᱩᱫᱤᱢ ᱢᱮᱛᱟᱭᱟ, ᱟᱡᱟᱜ ᱢᱚᱱᱮ ᱨᱮᱦᱚᱸ ᱢᱤᱫᱴᱟᱝ ᱥᱟᱦᱚᱥ ᱦᱤᱡᱩᱜᱼᱟ᱾ ᱟᱨ ᱱᱚᱣᱟ ᱡᱟᱦᱟᱸ ᱥᱟᱹᱜᱟᱹᱭ ᱠᱟᱱᱟ ᱥᱮ, ᱱᱚᱣᱟ ᱫᱚ ᱢᱟᱨᱟᱝ ᱢᱟᱨᱟᱝ ᱠᱟᱛᱷᱟ ᱛᱮᱫᱚ ᱵᱟᱝᱟ, ᱵᱚᱨᱚᱝ ᱦᱩᱰᱤᱧ ᱦᱩᱰᱤᱧᱟᱜ ᱠᱟᱛᱷᱟ ᱛᱮᱜᱮ ᱢᱚᱡᱽᱵᱩᱛᱚᱜᱼᱟ᱾ ᱚᱱᱟᱛᱤᱧ ᱞᱟᱹᱭᱟ, ᱚᱠᱚᱭ ᱠᱚ ᱞᱟᱹᱭᱟ ᱱᱚᱣᱟ ᱥᱟᱹᱜᱟᱹᱭ ᱫᱚ ᱱᱟᱥᱟ ᱠᱟᱱᱟ, ᱟᱨ ᱚᱠᱚᱭ ᱫᱚᱠᱚ ᱞᱟᱹᱭᱟ ᱱᱚᱣᱟ ᱫᱚ ᱥᱟᱡᱟ ᱠᱟᱱᱟ᱾ ᱢᱮᱱᱠᱷᱟᱱ ᱵᱟᱱᱟ ᱦᱚᱲ ᱛᱤ ᱛᱤ ᱥᱟᱯᱟᱵ ᱟᱛᱮ ᱢᱟᱲᱟᱝ ᱛᱮᱢ ᱞᱟᱦᱟᱜ ᱠᱷᱟᱱ, ᱱᱚᱣᱟ ᱜᱮ ᱡᱤᱭᱚᱱ ᱨᱮᱱᱟᱜ ᱢᱚᱡᱟ ᱠᱟᱱᱟ᱾